ᱡᱚᱦᱟᱨ ᱜᱮ ᱥᱟᱱᱟᱢ ᱧᱮᱧᱮᱞᱤᱭᱟᱹ ᱯᱮᱲᱟ ᱦᱚᱲ ᱠᱚ, ᱤᱧ ᱫᱚ ᱫᱤᱯᱚᱠ ᱦᱟᱸᱥᱫᱟ ᱟᱨ ᱟᱯᱮ ᱯᱮ ᱧᱮᱧᱮᱞ ᱠᱟᱱᱟ ᱟᱞᱮᱭᱟᱜ ᱤᱭᱩᱴᱤᱭᱩᱵ ᱪᱮᱱᱮᱞ ᱫᱤᱯᱚᱠ ᱦᱟᱸᱥᱫᱟ ᱮᱱᱴᱟᱨᱴᱮᱱᱢᱮᱱᱴ᱾ ᱟᱞᱳᱪᱚᱱᱟ ᱦᱩᱭᱩᱜᱚᱜᱼᱟ ᱱᱚᱣᱟ 12 ᱡᱩᱱ ᱨᱮᱭᱟᱜ ᱜᱷᱚᱴᱚᱱᱟ ᱱᱤᱭᱮᱛᱮ᱾ ᱥᱤᱫᱩ ᱠᱟᱹᱱᱦᱩ ᱨᱮᱱ ᱵᱚᱝᱥᱚᱡᱽ ᱨᱟᱢᱮᱥᱣᱚᱨ ᱢᱩᱨᱢᱩ 12 ᱛᱟᱹᱨᱤᱠᱷ ᱠᱚ ᱠᱷᱩᱱ ᱠᱮᱫᱮᱭᱟ᱾ ᱚᱱᱟ ᱜᱷᱚᱴᱚᱱᱟ ᱨᱮᱱᱟᱜ ᱯᱩᱨᱟᱹ ᱥᱟᱪᱪᱟᱭ ᱱᱤᱭᱮᱛᱮ ᱛᱮᱦᱮᱧ ᱫᱚᱧ ᱦᱮᱡ ᱟᱠᱟᱱᱟ ᱟᱯᱮ ᱛᱟᱞᱟᱨᱮ᱾ ᱢᱩᱪᱟᱹᱫ ᱫᱷᱟᱹᱵᱤᱡ ᱚᱵᱚᱥᱥᱳᱭ ᱵᱷᱤᱰᱤᱭᱳ ᱧᱮᱞ ᱯᱮ, ᱛᱟᱦᱚᱞᱮ ᱯᱮ ᱵᱩᱡᱷᱟᱹᱣ ᱧᱟᱢ ᱫᱟᱲᱮᱭᱟᱜᱼᱟ ᱪᱮᱫ ᱪᱮᱠᱟ ᱞᱮᱱᱟ, ᱪᱮᱫ ᱦᱩᱭ ᱞᱮᱱᱟ ᱩᱱ ᱦᱤᱞᱳᱜ ᱧᱤᱫᱟᱹ᱾ ᱨᱟᱢᱮᱥᱣᱚᱨ ᱢᱩᱨᱢᱩ ᱨᱮᱱ ᱦᱟᱛᱚᱢ ᱨᱮᱱ ᱠᱚᱲᱟ ᱥᱩᱵᱟᱱ ᱠᱤᱥᱠᱩ, ᱥᱩᱵᱟᱱ ᱠᱤᱥᱠᱩ ᱫᱟᱬᱟᱱᱮ ᱦᱮᱡ ᱞᱮᱱᱟ ᱨᱟᱢᱮᱥᱣᱚᱨ ᱢᱩᱨᱢᱩᱣᱟᱜ ᱚᱲᱟᱜ ᱨᱮ᱾ ᱛᱚ ᱜᱚᱞᱯᱚ ᱵᱟᱲᱟ ᱠᱟᱛᱮ ᱥᱩᱵᱟᱱ ᱠᱤᱥᱠᱩ ᱞᱟᱦᱟᱭ ᱞᱟᱹᱜᱤᱫ ᱰᱟᱦᱟᱨ ᱫᱷᱟᱹᱵᱤᱡ ᱨᱟᱠᱟᱵ ᱞᱮᱱᱟ ᱨᱟᱢᱮᱥᱣᱚᱨ ᱢᱩᱨᱢᱩ᱾ ᱰᱟᱦᱟᱨ ᱨᱮ ᱨᱟᱠᱟᱵᱚᱜ ᱚᱠᱛᱚ ᱨᱮ ᱥᱟᱫᱫᱟᱢ ᱦᱩᱥᱮᱱ ᱧᱩᱛᱩᱢ ᱢᱤᱫᱴᱟᱝ ᱢᱩᱥᱞᱟᱹ ᱠᱚᱲᱟ ᱨᱟᱢᱮᱥᱣᱚᱨ ᱢᱩᱨᱢᱩ ᱛᱟᱠᱚ ᱟᱹᱛᱩ ᱨᱮᱱ ᱜᱮ ᱢᱤᱫᱴᱟᱝ ᱦᱚᱲ ᱠᱩᱲᱤ ᱨᱮᱜᱤᱝ ᱫᱮ ᱠᱟᱱᱟ᱾ ᱚᱱᱟ ᱧᱮᱞ ᱛᱮ ᱵᱟᱭ ᱧᱮᱞ ᱥᱟᱦᱟᱣ ᱫᱟᱲᱮᱭᱟᱫᱟ ᱨᱟᱢᱮᱥᱣᱚᱨ ᱢᱩᱨᱢᱩ, ᱟᱹᱰᱤ ᱨᱟᱸᱜᱟᱣ ᱮ ᱨᱟᱸᱜᱟᱣᱱᱟ᱾ ᱨᱟᱸᱜᱟᱣ ᱠᱟᱛᱮ ᱥᱟᱫᱫᱟᱢᱮ ᱢᱮᱛᱟᱣ ᱫᱮᱭᱟ ᱡᱮ, "ᱟᱢ ᱢᱤᱫᱴᱟᱝ ᱢᱩᱥᱞᱟᱹ ᱦᱩᱭ ᱠᱟᱛᱮ ᱢᱤᱫᱴᱟᱝ ᱦᱚᱲ ᱠᱩᱲᱤ ᱪᱤᱠᱟᱛᱮᱢ ᱨᱮᱜᱤᱝ ᱫᱮ ᱠᱟᱱᱟ, ᱥᱮ ᱟᱢ ᱪᱤᱠᱟᱛᱮ ᱠᱩᱲᱤ ᱠᱚᱫᱚᱢ ᱱᱚᱝᱠᱟᱢ ᱢᱮᱛᱟ ᱠᱚ ᱠᱟᱱᱟ, ᱪᱮᱫ ᱥᱟᱦᱚᱥ ᱛᱮ ᱱᱚᱝᱠᱟᱢ ᱢᱮᱛᱟ ᱠᱚ ᱠᱟᱱᱟ?" ᱛᱚ ᱟᱹᱰᱤ ᱠᱟᱡᱟᱠ ᱠᱤᱱ ᱛᱟᱯᱟᱢ ᱱᱟ ᱚᱱᱟ ᱰᱟᱦᱟᱨ ᱨᱮᱜᱮ᱾ ᱛᱚᱠᱷᱚᱱ ᱥᱟᱫᱫᱟᱢ ᱦᱩᱥᱮᱱᱮ ᱨᱟᱸᱜᱟᱣᱱᱟ, ᱨᱟᱸᱜᱟᱣ ᱠᱟᱛᱮ ᱨᱟᱢᱮᱥᱣᱚᱨᱮ ᱫᱷᱩᱢᱠᱤ ᱠᱮᱫᱮᱭᱟ, ᱢᱮᱛᱟᱣ ᱫᱮᱭᱟᱭ, "ᱟᱢ ᱫᱚ ᱛᱮᱦᱮᱧ ᱫᱚᱧ ᱜᱚᱡ ᱛᱮᱧ ᱜᱚᱡ ᱢᱮᱭᱟ᱾" ᱢᱩᱨᱢᱩ ᱧᱤᱫᱟᱹ ᱠᱟᱹᱢᱤ ᱛᱟᱦᱮᱸ ᱠᱟᱱ ᱛᱟᱭ ᱛᱮ ᱛᱷᱚᱲᱟ ᱚᱲᱟᱜ ᱨᱩᱣᱟᱹᱲᱚᱜ ᱮ ᱞᱮᱴ ᱱᱟ᱾ ᱛᱚ ᱤᱱᱟᱹ ᱠᱷᱚᱵᱚᱨ ᱫᱚ ᱯᱷᱳᱱ ᱢᱟᱫᱽᱫᱷᱚᱢ ᱛᱮᱜᱮ ᱚᱲᱟᱜ ᱨᱮᱱ ᱦᱚᱲ ᱫᱚᱠᱚ ᱵᱟᱰᱟᱭ ᱧᱟᱢ ᱞᱮᱫᱟ᱾ ᱛᱟᱹᱨᱤᱠᱷ ᱦᱤᱞᱳᱜ ᱥᱮᱛᱟᱜ ᱵᱮᱞᱟ ᱴᱷᱤᱠ 10ᱴᱟ ᱡᱚᱠᱷᱟᱡ ᱨᱚᱠᱛᱟᱠᱛᱚ ᱚᱵᱚᱥᱛᱷᱟ ᱨᱮ, ᱢᱟᱭᱟᱢ ᱞᱩᱛᱩᱨ ᱠᱷᱚᱱᱟᱜ ᱢᱚᱪᱟ ᱠᱷᱚᱱᱟᱜ ᱩᱰᱩᱠ ᱚᱵᱚᱥᱛᱷᱟ ᱨᱮ ᱟᱠᱚ ᱚᱲᱟᱜ ᱨᱮᱱ ᱦᱚᱲ ᱠᱚ ᱧᱟᱢ ᱠᱮᱫᱮᱭᱟ ᱰᱟᱦᱟᱨ ᱥᱮᱫ ᱨᱮᱜᱮ᱾ ᱥᱚᱸᱜᱮ ᱜᱮ ᱟᱹᱛᱩ ᱚᱲᱟᱜ ᱮᱵᱚᱝ ᱟᱥᱮ ᱯᱟᱥᱮ ᱨᱮᱱ ᱦᱚᱲ ᱠᱚ ᱥᱟᱱᱟᱢ ᱠᱚ ᱛᱷᱟᱱᱟ ᱨᱮ ᱪᱟᱞᱟᱣ ᱠᱟᱛᱮ FIR ᱠᱚ ᱫᱟᱨᱡᱽ ᱠᱮᱫᱟ ᱡᱮ ᱱᱚᱝᱠᱟ ᱱᱚᱝᱠᱟ ᱱᱩᱭ ᱫᱚᱠᱚ ᱠᱷᱩᱱ ᱠᱮᱫᱮᱭᱟ᱾ ᱛᱚ ᱴᱷᱤᱠ 2-3 ᱫᱤᱱ ᱪᱟᱞᱟᱣ ᱯᱚᱨ ᱦᱚᱸ ᱱᱚᱣᱟ ᱠᱮᱥ ᱨᱮᱱᱟᱜ ᱠᱳᱱᱳ ᱢᱤᱢᱟᱝᱥᱟ ᱵᱟᱝ ᱦᱩᱭ ᱞᱮᱱᱟ, ᱵᱟᱠᱚ ᱮᱨᱮᱥᱴ ᱫᱟᱲᱮᱭᱟᱫᱮᱭᱟ ᱩᱱᱤ ᱠᱚᱲᱟ᱾ ᱢᱟᱨᱟᱝ ᱜᱷᱚᱴᱚᱱᱟ ᱜᱷᱚᱴᱟᱣᱱᱟ, ᱱᱚᱣᱟ ᱨᱮᱱᱟᱜ, ᱱᱚᱣᱟ ᱠᱷᱩᱱ ᱨᱮᱭᱟᱜ ᱠᱳᱱᱳ ᱢᱟᱢᱞᱟ ᱦᱚᱸ ᱵᱟᱝ ᱦᱩᱭ ᱞᱮᱱᱟ, ᱵᱟᱠᱚ ᱮᱨᱮᱥᱴ ᱫᱟᱲᱮᱭᱟᱜ ᱠᱚᱣᱟ ᱟᱥᱟᱢᱤ᱾ ᱛᱚ ᱤᱱᱟᱹ ᱠᱟᱠᱷᱟᱱᱟᱜ ᱛᱮ ᱨᱟᱢᱮᱥᱣᱚᱨ ᱢᱩᱨᱢᱩ ᱚᱲᱟᱜ ᱨᱮᱱ ᱟᱨᱦᱚᱸ ᱡᱮ ᱵᱚᱝᱥᱚᱡᱽ ᱠᱚ, ᱩᱱᱠᱩ ᱴᱷᱤᱠ ᱥᱤᱫᱩ ᱠᱟᱹᱱᱩᱣᱟᱜ ᱢᱩᱨᱛᱤ ᱥᱟᱢᱟᱝ ᱨᱮ ᱟᱱᱫᱳᱞᱚᱱ ᱠᱚ ᱫᱩᱲᱩᱵ ᱱᱟᱠᱚ᱾ ᱟᱱᱫᱳᱞᱚᱱ ᱠᱚ ᱟᱱᱫᱳᱞᱚᱱ ᱠᱮᱫᱟ ᱥᱟᱨᱟ ᱫᱤᱱ ᱢᱟᱱ, ᱠᱤᱱᱛᱩ ᱥᱚᱨᱠᱟᱨ ᱨᱮᱱ ᱥᱮ ᱠᱳᱱᱳ ᱯᱟᱨᱴᱤ ᱨᱮᱱ ᱪᱤᱞᱤ ᱦᱚᱸ ᱦᱮᱡ ᱠᱟᱛᱮ ᱵᱟᱠᱚ ᱜᱚᱲᱚᱣᱟᱜ ᱠᱚᱣᱟ, ᱵᱟᱠᱚ ᱥᱟᱯᱳᱨᱴ ᱞᱮᱫ ᱠᱚᱣᱟ, ᱠᱳᱱᱳ ᱨᱚᱠᱚᱢ ᱦᱚᱸ ᱠᱳᱱᱳ ᱠᱟᱛᱷᱟ ᱵᱟᱠᱚ ᱢᱮᱛᱟᱜ ᱠᱚᱣᱟ ᱡᱮ ᱱᱩᱠᱩ ᱫᱚ ᱞᱮ ᱮᱨᱮᱥᱴ ᱠᱚᱣᱟ ᱥᱮ ᱡᱟᱦᱟᱸ ᱞᱮᱠᱟ᱾ ᱛᱤᱦᱤᱧ ᱟᱞᱮ ᱟᱞᱮᱨᱮᱱ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳᱣᱟᱜ ᱯᱨᱚᱛᱤᱢᱟ ᱥᱟᱢᱱᱮ ᱨᱮᱞᱮ ᱫᱩᱲᱩᱵ ᱠᱟᱱᱟ᱾ ᱟᱞᱮ ᱥᱤᱫᱩ ᱠᱟᱹᱱᱦᱩ ᱢᱩᱨᱢᱩ ᱯᱩᱨᱟᱹ ᱜᱷᱟᱨᱚᱸᱡᱽ ᱨᱮᱱ ᱜᱤᱫᱟᱹᱨ ᱯᱤᱫᱟᱹᱨ, ᱜᱚ ᱵᱟᱵᱟ ᱵᱚᱭᱦᱟ ᱠᱚ, ᱟᱞᱮ ᱦᱟᱞ ᱯᱷᱤᱞᱦᱟᱞ ᱨᱮ 13 ᱛᱟᱹᱨᱤᱠᱷ ᱟᱞᱮ ᱜᱩᱛᱤᱭᱟᱹ ᱨᱮ ᱟᱞᱮ ᱵᱚᱝᱥᱚᱡᱽ ᱨᱮᱱ ᱨᱟᱢᱮᱥᱣᱚᱨ ᱢᱩᱨᱢᱩᱣᱟᱜ ᱡᱚ ᱜᱷᱚᱴᱱᱟ ᱜᱷᱟᱴᱟᱣᱮᱱ ᱥᱮ ᱜᱚᱡ ᱠᱮᱫᱮ ᱠᱚ, ᱩᱱᱤ ᱧᱩᱛᱩᱢ ᱛᱮ ᱟᱞᱮ ᱱᱚᱰᱮ ᱞᱮ ᱫᱷᱟᱨᱱᱟ ᱞᱮ ᱫᱩᱲᱩᱵ ᱠᱟᱱᱟ᱾ ᱟᱞᱮ ᱯᱚᱨᱤᱵᱟᱨ ᱨᱮᱭᱟᱜ ᱫᱚ ᱱᱤᱭᱟᱹ ᱜᱮ ᱢᱟᱝ ᱢᱮᱱᱟᱜᱼᱟ, ᱡᱚ ᱨᱟᱢᱮᱥᱣᱚᱨ ᱢᱩᱨᱢᱩ ᱠᱚ ᱜᱚᱡ ᱠᱟᱫᱮ ᱥᱮ ᱡᱚ ᱟᱨᱳᱯᱤ ᱱᱤᱛᱚᱜ ᱢᱮᱱᱟᱭᱟ, ᱩᱱᱤ ᱡᱚᱞᱫᱤ ᱩᱥᱟᱹᱨ ᱥᱮ ᱩᱥᱟᱹᱨᱟ ᱩᱱᱤ ᱟᱯᱮ ᱡᱮᱞ ᱤᱫᱤᱭᱮ ᱯᱮ, ᱜᱤᱨᱟᱯᱛᱟᱨᱤᱭᱮ ᱯᱮ, ᱚᱱᱭᱚᱛᱷᱟ ᱟᱨ ᱱᱚᱣᱟ ᱠᱚ ᱵᱟᱝ ᱨᱟᱡᱽ ᱥᱚᱨᱠᱟᱨ ᱥᱮ ᱱᱚᱣᱟ ᱡᱮᱞᱟ ᱯᱨᱚᱥᱟᱥᱚᱱ ᱱᱚᱣᱟ ᱠᱚᱨᱮ ᱵᱟᱭ ᱯᱟᱦᱟᱞ ᱞᱮᱠᱷᱟᱡ, ᱟᱞᱮ ᱵᱚᱝᱥᱚᱡᱽ ᱯᱚᱨᱤᱵᱟᱨ ᱡᱟᱭ ᱜᱮ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ ᱪᱟᱸᱫᱽ ᱵᱷᱟᱭᱨᱳ ᱠᱚ ᱦᱩᱞ ᱞᱮ, ᱚᱱᱠᱟ ᱜᱮ ᱟᱞᱮᱭᱟᱜ ᱦᱚᱠ ᱟᱨ ᱚᱫᱷᱤᱠᱟᱨ ᱞᱟᱹᱜᱤᱫ ᱟᱞᱮ ᱱᱚᱣᱟ ᱵᱚᱝᱥᱚᱡᱽ ᱯᱚᱨᱤᱵᱟᱨ ᱞᱮ ᱞᱟᱦᱟᱜᱼᱟ᱾ ᱡᱚ ᱟᱞᱮ ᱜᱩᱛᱤᱭᱟᱹ ᱨᱮ ᱨᱟᱢᱮᱥᱣᱚᱨ ᱢᱩᱨᱢᱩ ᱠᱚ ᱜᱚᱡ ᱠᱟᱫᱮ, ᱩᱱᱤ ᱩᱯᱚᱨ ᱨᱮ ᱥᱤᱵᱤᱟᱭ ᱡᱟᱸᱪ ᱠᱟᱨ ᱟᱞᱮᱭᱟᱜ ᱯᱚᱨᱤᱵᱟᱨ ᱨᱮ ᱱᱮᱭᱟᱭ ᱞᱮ ᱠᱷᱚᱡᱚᱜ ᱠᱟᱱᱟ᱾ ᱩᱱ ᱦᱤᱞᱳᱜ ᱥᱤᱫᱩ ᱠᱟᱹᱱᱦᱩ ᱨᱮᱱ ᱵᱚᱝᱥᱚᱡᱽ ᱠᱚ ᱟᱨᱦᱚᱸ ᱱᱚᱣᱟ ᱠᱚ ᱦᱩᱢᱠᱤ ᱠᱚ ᱮᱢ ᱠᱟᱜ ᱠᱚᱣᱟ ᱡᱮ 30ᱥᱮ ᱡᱩᱱ ᱨᱮᱭᱟᱜ ᱡᱮ ᱱᱟᱲᱟ, ᱚᱱᱟ ᱫᱚ ᱟᱞᱮ ᱵᱤᱨ ᱥᱤᱫᱩ ᱠᱟᱹᱱᱦᱩ ᱧᱩᱛᱩᱢ ᱛᱮᱫᱚ ᱵᱟᱞᱮ ᱦᱚᱦᱚᱭᱟ᱾ ᱚᱱᱟ ᱞᱮ ᱞᱟᱜᱟᱣᱟ ᱥᱟᱱᱟᱢ ᱫᱤᱥᱚᱢ ᱦᱚᱲ ᱵᱟᱰᱟᱭ ᱦᱚᱪᱚ ᱞᱟᱹᱜᱤᱫ ᱟᱨ ᱢᱤᱫ ᱴᱷᱮᱡ ᱦᱚᱪᱚᱭ ᱞᱟᱹᱜᱤᱫ ᱡᱮ ᱥᱤᱫᱩ ᱠᱟᱹᱱᱦᱩ ᱨᱮᱱ ᱵᱚᱝᱥᱚᱡᱽ ᱱᱚᱝᱠᱟ ᱠᱟᱛᱮ ᱠᱚ ᱦᱚᱛᱛᱟ ᱠᱮᱫ ᱠᱚᱣᱟ᱾ ᱟᱹᱫᱤᱵᱟᱹᱥᱤ ᱤᱱᱟᱹᱜ ᱥᱚᱦᱚᱡᱽ ᱥᱟᱫᱷᱟᱨᱚᱱ ᱟᱨ ᱤᱱᱟᱹᱜ ᱥᱚᱨᱚᱞ ᱠᱚ ᱵᱷᱟᱹᱵᱤᱭᱮᱫ ᱵᱚᱱᱟ, ᱡᱟᱨ ᱡᱚᱱᱱᱚ ᱟᱵᱚᱣᱟᱜ ᱛᱮᱦᱮᱧ ᱱᱚᱣᱟ ᱯᱚᱨᱤᱥᱛᱷᱤᱛᱤ ᱮᱵᱚᱝ ᱡᱟᱦᱟᱱ ᱡᱟᱹᱛᱤ ᱜᱮ ᱟᱵᱚ ᱪᱮᱛᱟᱱ ᱨᱮ ᱢᱤᱫᱴᱮᱱ ᱯᱮᱥᱟᱨ, ᱢᱤᱫᱴᱮᱱ ᱫᱟᱵᱟᱣ, ᱱᱚᱣᱟ ᱡᱤᱱᱤᱥ ᱠᱚ ᱫᱚᱦᱚᱭᱮᱫᱟ᱾ ᱛᱚ 30ᱥᱮ ᱡᱩᱱ ᱨᱮᱭᱟᱜ ᱱᱚᱣᱟ ᱱᱟᱲᱟ ᱜᱮᱵᱚᱱ ᱫᱚᱦᱚᱭᱟ, ᱡᱟᱛᱮ ᱥᱟᱱᱟᱢ ᱫᱤᱥᱚᱢ ᱨᱮᱱ ᱦᱚᱲ ᱢᱤᱫ ᱴᱷᱮᱡᱚᱜ ᱵᱚᱱ ᱟᱨ ᱟᱵᱚ ᱪᱮᱛᱟᱱ ᱡᱟᱦᱟᱸᱭ ᱵᱟᱠᱚ ᱡᱟᱦᱟᱱᱟᱜ ᱠᱚ ᱨᱚᱲ ᱫᱟᱲᱮᱭᱟᱜ᱾ 23ᱥᱮ ᱡᱩᱱ ᱴᱷᱤᱠ 12ᱴᱟ ᱡᱚᱠᱷᱟᱡ ᱥᱚᱱᱫᱮᱦᱚ ᱵᱷᱟᱵᱮ ᱠᱚ ᱜᱨᱮᱯᱛᱟᱨ ᱠᱮᱫᱮᱭᱟ ᱟᱱᱥᱟᱨᱤ ᱧᱩᱛᱩᱢ ᱢᱤᱫᱴᱮᱱ ᱢᱩᱥᱞᱟᱹ ᱠᱚᱲᱟ᱾ ᱢᱩᱨᱢᱩ ᱨᱮᱱ ᱵᱚᱝᱥᱚᱫᱷᱚᱨᱟᱜ ᱥᱮ ᱵᱚᱝᱥᱚᱡᱟᱜ ᱢᱤᱫᱴᱮᱱ ᱜᱮ ᱫᱟᱹᱵᱤ ᱡᱮ ᱥᱤᱟᱭᱰᱤ ᱛᱚᱫᱚᱱᱛᱚ ᱠᱟᱛᱮ ᱥᱮ ᱥᱤᱵᱤᱟᱭ ᱛᱚᱫᱚᱱᱛᱚ ᱠᱟᱛᱮ ᱥᱟᱱᱟᱢ ᱱᱚᱣᱟ ᱨᱮ ᱡᱩᱠᱛᱚ ᱛᱟᱦᱮᱱ ᱥᱟᱱᱟᱢ ᱟᱥᱟᱢᱤ ᱠᱚ ᱡᱟᱛᱮ ᱠᱚ ᱮᱨᱮᱥᱴᱚᱜ ᱮᱵᱚᱝ ᱩᱯᱚᱡᱩᱠᱛᱚ ᱥᱟᱡᱟ ᱠᱚ ᱧᱟᱢ᱾ ᱛᱮᱦᱮᱧᱟᱜ ᱵᱷᱤᱰᱤᱭᱳ ᱫᱚ ᱤᱱᱟᱹᱜ ᱫᱷᱟᱹᱵᱤᱡ ᱜᱮ᱾ ᱡᱟᱦᱟᱸ ᱞᱮᱠᱟ ᱮᱴᱠᱮᱴᱚᱬᱮ ᱯᱮ ᱟᱹᱭᱠᱟᱹᱣ ᱠᱟᱜ ᱠᱷᱟᱡ ᱠᱚᱢᱮᱱᱴ ᱛᱟᱵᱚᱱ ᱯᱮ, ᱡᱩᱫᱤ ᱢᱚᱡᱽ ᱯᱮ ᱟᱹᱭᱠᱟᱹᱣ ᱠᱟᱜ ᱠᱷᱟᱡ ᱞᱟᱭᱤᱠ ᱯᱮ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾